ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱩᱦᱨᱤ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱩᱦᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱟᱨ ᱜᱟᱯᱟ G7 ᱞᱟᱯᱷᱟᱝ ᱢᱤᱫᱩᱱ ᱨᱮᱱᱟᱜ ᱟᱣᱩᱴᱨᱤᱪ ᱫᱩᱯᱲᱩᱵ ᱨᱮ ᱵᱷᱤᱰᱤᱭᱳ ᱠᱚᱱᱯᱷᱟᱨᱮᱱᱥ ᱛᱟᱞᱟᱛᱮ ᱥᱮᱞᱮᱫᱚᱜᱼᱟ᱾ ᱵᱤᱫᱮᱥ ᱢᱚᱱᱛᱨᱚᱠ ᱯᱟᱦᱴᱟ ᱠᱷᱚᱱ ᱞᱟᱹᱭ ᱟᱠᱟᱱᱟ ᱡᱮ G7 ᱜᱩᱴ ᱨᱤᱱᱤᱡ ᱯᱟᱨᱥᱮᱛ ᱫᱚ ᱚᱱᱟ ᱞᱟᱯᱷᱟᱝ ᱢᱤᱫᱩᱱ ᱨᱮ ᱯᱩᱲᱥᱤ ᱫᱤᱥᱚᱢ ᱞᱮᱠᱟᱛᱮ ᱵᱷᱟᱨᱚᱛ, ᱫᱚᱠᱷᱤᱱ ᱠᱳᱨᱤᱭᱟ ᱟᱨ ᱟᱯᱷᱨᱤᱠᱟ ᱫᱤᱥᱚᱢᱮ ᱱᱮᱣᱛᱟ ᱟᱠᱟᱫ ᱠᱚᱣᱟ᱾ ᱱᱮᱥᱟᱜ ᱢᱤᱫᱩᱱ ᱫᱚ ᱚᱱᱞᱟᱭᱤᱱ ᱟᱨ ᱚᱯᱷᱞᱟᱭᱤᱱ ᱵᱟᱱᱟᱨ ᱛᱮᱜᱮ ᱦᱩᱭᱩᱜᱼᱟ᱾ ᱢᱟᱱᱚᱛᱟᱱ ᱢᱟᱨᱟᱝ ᱢᱚᱱᱛᱨᱤ ᱫᱚ ᱱᱤᱭᱟᱹ ᱢᱮᱥᱟ G7 ᱟᱜ ᱞᱟᱯᱷᱟᱝ ᱢᱤᱫᱩᱱ ᱨᱮ ᱵᱟᱨ ᱫᱷᱟᱣ ᱮ ᱥᱮᱞᱮᱫᱚᱜ ᱠᱟᱱᱟ᱾ GST ᱯᱚᱨᱤᱥᱚᱫᱽ ᱫᱚ ᱠᱳᱨᱳᱱᱟ ᱟᱡᱟᱨ ᱨᱮ ᱛᱤᱠᱤᱪᱷᱟ ᱞᱟᱹᱜᱤᱫ ᱛᱮ ᱵᱮᱵᱚᱦᱟᱨᱚᱜ ᱠᱟᱱ ᱞᱟᱹᱠᱛᱤᱭᱟᱱ ᱨᱟᱱ ᱢᱩᱨᱜᱟᱹᱱ ᱟᱨ ᱛᱤᱠᱤᱪᱷᱟ ᱥᱚᱨᱚᱧᱡᱟᱢ ᱠᱚ GST ᱪᱷᱟᱹᱲ ᱮᱢ ᱨᱮᱱᱟᱜ ᱟᱣᱛᱟ ᱨᱮᱭ ᱟᱹᱜᱩ ᱟᱠᱟᱫᱼᱟ᱾ GST ᱯᱚᱨᱤᱥᱚᱫᱽ ᱫᱚ ᱞᱟᱯᱷᱟᱝ ᱠᱷᱮᱢᱚᱛᱟ ᱨᱮᱱᱟᱜ ᱢᱚᱱᱛᱨᱤ ᱢᱟᱰᱮᱨᱟᱜ ᱡᱟᱹᱥᱛᱤ ᱥᱩᱯᱟᱨᱤᱥ ᱠᱚᱜᱮ ᱠᱚ ᱟᱛᱟᱝ ᱟᱠᱟᱫᱼᱟ᱾ ᱛᱮᱦᱮᱧ ᱱᱟᱣᱟ ᱫᱤᱞᱞᱤ ᱨᱮ ᱠᱮᱱᱫᱨᱤᱭᱚ ᱠᱟᱹᱣᱰᱤ ᱫᱚᱯᱛᱚᱨ ᱨᱤᱱᱤᱡ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱᱮ ᱞᱟᱹᱭ ᱟᱠᱟᱫᱼᱟ ᱡᱮ GST ᱯᱚᱨᱤᱥᱚᱫᱽ ᱫᱚ ᱮᱱᱴᱤ ᱯᱷᱟᱝᱜᱟᱞ ᱨᱮᱱᱟᱜ ᱨᱟᱱ ᱮᱢᱯᱷᱳᱴᱮᱨᱤᱥᱤᱱ B ᱟᱨ ᱮᱱᱴᱤ ᱵᱷᱟᱭᱨᱟᱞ ᱨᱮᱱᱟᱜ ᱨᱟᱱ ᱴᱳᱥᱤᱞᱤᱡᱩᱢᱟᱵ ᱪᱮᱛᱟᱱ ᱠᱷᱚᱱ GST ᱫᱚ ᱯᱩᱨᱟᱹ ᱪᱷᱟᱲᱮ ᱮᱢ ᱟᱠᱟᱫᱼᱟ᱾ ᱨᱮᱢᱰᱮᱥᱤᱵᱤᱨ, ᱮᱱᱴᱤ ᱠᱳᱟᱜᱩᱞᱟᱱᱴ ᱦᱮᱯᱟᱞᱤᱱ, ᱜᱷᱟᱞᱚ ᱟᱨᱦᱚᱸ ᱛᱤᱱᱤᱱ ᱜᱟᱱ ᱨᱟᱱ ᱠᱚ ᱥᱟᱶᱛᱮ ᱢᱮᱰᱤᱠᱮᱞ ᱚᱠᱥᱤᱡᱮᱱ, ᱚᱠᱥᱤᱡᱮᱱ ᱛᱮᱭᱟᱨ ᱨᱮ ᱵᱮᱵᱚᱦᱟᱨᱚᱜ ᱥᱚᱨᱚᱧᱡᱟᱢ, ᱮᱢᱵᱩᱞᱮᱱᱥ ᱠᱚᱨᱮᱱᱟᱜ GST ᱦᱚᱸ ᱠᱚᱢ ᱠᱟᱛᱮ ᱥᱟᱭᱠᱟᱲᱟ ᱢᱚᱴᱷᱮ ᱢᱚᱬᱮ ᱦᱟᱹᱴᱤᱧ ᱦᱟᱛᱟᱣ ᱵᱟᱵᱚᱫ ᱛᱮᱦᱚᱸ ᱴᱷᱟᱲᱚ ᱜᱚᱴᱟ ᱟᱠᱟᱱᱟ᱾ ᱥᱩᱯᱨᱤᱢ ᱠᱳᱨᱴ ᱫᱚ ᱯᱚᱪᱷᱤᱢ ᱵᱟᱝᱞᱟ ᱯᱚᱱᱚᱛ ᱥᱚᱨᱠᱟᱨ ᱟᱹᱰᱤ ᱞᱚᱜᱚᱱ ᱢᱟᱪᱷᱟ ᱢᱤᱫ ᱫᱤᱥᱚᱢ ᱢᱤᱫ ᱨᱮᱥᱚᱱ ᱠᱟᱨᱰ ᱯᱟᱱᱛᱷᱟ ᱪᱟᱹᱞᱩ ᱞᱟᱹᱜᱤᱫ ᱛᱮᱭ ᱦᱩᱠᱩᱢ ᱟᱠᱟᱫᱮᱭᱟ᱾ ᱯᱚᱱᱚᱛ ᱥᱚᱨᱠᱟᱨ ᱴᱷᱮᱱ ᱱᱳᱴᱤᱥ ᱵᱷᱮᱡᱟ ᱠᱟᱛᱮ ᱥᱩᱯᱨᱤᱢ ᱠᱳᱨᱴ ᱫᱚᱭ ᱞᱟᱹᱭ ᱟᱠᱟᱫᱼᱟ ᱡᱮ ᱚᱱᱟ ᱵᱟᱵᱚᱫ ᱛᱮ ᱡᱟᱦᱟᱸ ᱞᱮᱠᱟᱱ ᱮᱴᱠᱮᱴᱚᱬᱮ ᱟᱨ ᱵᱟᱝᱠᱷᱟᱱ ᱟᱱᱟᱴ ᱨᱮᱱᱟᱜ ᱠᱟᱛᱷᱟ ᱫᱚ ᱵᱟᱝ ᱟᱸᱡᱚᱢᱚᱜᱼᱟ, ᱪᱮᱫᱟᱜ ᱥᱮ ᱚᱱᱟ ᱯᱟᱱᱛᱷᱟ ᱫᱚ ᱮᱴᱟᱜ ᱯᱚᱱᱚᱛ ᱠᱚᱨᱮ ᱠᱚ ᱠᱟᱹᱢᱤ ᱠᱟᱱ ᱯᱚᱨᱤᱡᱟᱭᱤ ᱠᱷᱟᱹᱴᱟᱹᱞᱤ ᱠᱚ ᱞᱟᱹᱜᱤᱫ ᱠᱟᱱᱟ᱾ ᱞᱟᱹᱭ ᱛᱚᱨᱟ ᱜᱟᱱᱚᱜᱼᱟ ᱡᱮ ᱢᱤᱫ ᱡᱚᱱᱚᱥᱟᱨᱛᱷᱚ ᱢᱟᱢᱞᱟ ᱨᱮᱱᱟᱜ ᱨᱟᱭ ᱨᱮ ᱥᱩᱯᱨᱤᱢ ᱠᱳᱨᱴ ᱫᱚ ᱦᱚᱞᱟᱱᱚᱜ ᱚᱱᱟᱭ ᱦᱩᱠᱩᱢ ᱟᱠᱟᱫᱼᱟ᱾ BJP ᱫᱚ ᱥᱩᱯᱨᱤᱢ ᱠᱳᱨᱴ ᱟᱜ ᱚᱱᱟ ᱨᱟᱭ ᱟᱛᱟᱝ ᱫᱟᱨᱟᱢ ᱟᱠᱟᱫᱼᱟ᱾ ᱠᱮᱱᱫᱨᱤᱭᱚ ᱢᱚᱱᱛᱨᱤ ᱢᱟᱱᱚᱛᱤᱭᱟᱹ ᱥᱢᱨᱤᱛᱤ ᱤᱨᱟᱱᱤ ᱟᱨ ᱢᱟᱱᱚᱛᱟᱱ ᱜᱚᱡᱮᱱᱫᱨᱚ ᱥᱤᱝ ᱪᱳᱣᱦᱟᱱ, ᱯᱚᱱᱚᱛ ᱨᱤᱱᱤᱡ ᱡᱚᱜᱽ ᱛᱚᱱᱩᱠᱤᱭᱟᱹ ᱢᱟᱱᱚᱛᱟᱱ ᱚᱢᱤᱛ ᱢᱟᱞᱚᱵᱽᱵᱚ ᱛᱟᱠᱚ ᱫᱚ ᱴᱩᱭᱤᱴ ᱠᱟᱛᱮ ᱠᱚ ᱞᱟᱹᱭ ᱟᱠᱟᱫᱼᱟ ᱡᱮ ᱚᱱᱟ ᱯᱟᱱᱛᱷᱟ ᱪᱟᱹᱞᱩ ᱞᱮᱠᱷᱟᱱ ᱯᱚᱱᱚᱛ ᱨᱤᱱ ᱨᱮᱸᱜᱮᱡ ᱱᱟᱪᱟᱨ ᱦᱚᱲ ᱠᱚ, ᱠᱷᱟᱥ ᱠᱟᱛᱮ ᱯᱚᱨᱤᱡᱟᱭᱤ ᱠᱷᱟᱹᱴᱟᱹᱞᱤ ᱠᱚ ᱟᱹᱰᱤ ᱛᱮᱫ ᱜᱮᱠᱚ ᱩᱯᱠᱟᱹᱨᱚᱜᱼᱟ᱾ ᱚᱱᱟᱛᱮ ᱨᱮᱸᱜᱮᱡ ᱱᱟᱪᱟᱨ ᱦᱚᱲ ᱠᱚᱣᱟᱜ ᱥᱩᱵᱤᱫᱷᱟ ᱞᱟᱹᱜᱤᱫ ᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱚᱱᱟ ᱯᱟᱱᱛᱷᱟᱭ ᱪᱟᱹᱞᱩᱭᱟ ᱢᱮᱱᱛᱮ ᱩᱱᱠᱩ ᱫᱚᱠᱚ ᱟᱸᱥᱚᱜ ᱠᱟᱱᱟ᱾ ᱢᱟᱱᱚᱛᱤᱭᱟᱹ ᱢᱩᱠᱷᱭᱚᱢᱚᱱᱛᱨᱤ ᱫᱚ ᱱᱩᱱᱫᱤᱱ ᱚᱱᱟ ᱯᱟᱱᱛᱷᱟᱭ ᱟᱠᱚᱴ ᱫᱚᱦᱚ ᱟᱠᱟᱫᱟ ᱢᱮᱱᱛᱮ BJP ᱯᱚᱱᱚᱛ ᱡᱚᱜᱚ ᱯᱟᱨᱥᱮᱛ ᱢᱟᱱᱚᱛᱟᱱ ᱡᱚᱭ ᱯᱨᱚᱠᱟᱥ ᱢᱚᱡᱩᱢᱫᱟᱨᱮ ᱞᱟᱹᱭ ᱟᱠᱟᱫᱼᱟ᱾ ᱨᱟᱭ ᱨᱮᱱᱟᱜ ᱠᱚᱯᱤ ᱧᱮᱞ ᱛᱟᱭᱚᱢ ᱜᱮ ᱩᱱᱤ ᱫᱚ ᱚᱱᱟ ᱵᱟᱵᱚᱛ ᱛᱮ ᱴᱷᱟᱲᱚ ᱜᱚᱴᱟᱭᱟ ᱢᱮᱱᱛᱮ ᱢᱟᱱᱚᱛᱤᱭᱟᱹ ᱢᱩᱠᱷᱭᱚᱢᱚᱱᱛᱨᱤ ᱫᱚᱭ ᱞᱟᱹᱭ ᱟᱠᱟᱫᱼᱟ᱾ ᱫᱤᱥᱚᱢ ᱡᱟᱠᱟᱛ ᱨᱮ ᱫᱤᱱᱟᱹᱢ ᱨᱮᱱᱟᱜ ᱠᱳᱨᱳᱱᱟ ᱟᱡᱟᱨ ᱩᱱᱩᱪᱟᱹᱲ ᱞᱮᱠᱷᱟ ᱫᱚ ᱛᱮᱦᱮᱧ ᱟᱨᱦᱚᱸ ᱱᱟᱥᱮᱱᱟᱜ ᱠᱚᱢ ᱠᱟᱛᱮ 84,332 ᱦᱚᱲ ᱦᱩᱭ ᱟᱠᱟᱱᱟ᱾ ᱞᱮᱛᱟᱲ 70 ᱢᱟᱦᱟ ᱢᱩᱫᱽᱨᱮ ᱛᱮᱦᱮᱧᱟᱜ ᱞᱮᱠᱷᱟ ᱜᱮ ᱡᱷᱚᱛᱚ ᱠᱷᱚᱱ ᱠᱚᱢᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ 1,21,311 ᱦᱚᱲ ᱫᱚᱠᱚ ᱵᱮᱥ ᱨᱩᱣᱟᱹᱲ ᱟᱠᱟᱱᱟ᱾ ᱫᱤᱥᱚᱢ ᱡᱟᱠᱟᱛ ᱨᱮᱱ ᱞᱮᱠᱷᱟ ᱜᱩᱴ 2,93,59,155 ᱦᱚᱲ ᱨᱩᱜᱤ ᱠᱚ ᱢᱩᱫᱽ ᱠᱷᱚᱱ 2,79,11,000 ᱠᱷᱚᱱ ᱦᱚᱸ ᱰᱷᱮᱨ ᱨᱩᱜᱤ ᱜᱮᱠᱚ ᱵᱮᱥ ᱨᱩᱣᱟᱹᱲ ᱟᱠᱟᱱᱟ᱾ ᱯᱟᱨᱚᱢᱮᱱ 24 ᱴᱟᱲᱟᱝ ᱨᱮ ᱟᱨᱦᱚᱸ 4,002 ᱦᱚᱲᱟᱜ ᱡᱤᱣᱤ ᱵᱟᱹᱛᱤ ᱤᱬᱤᱡ ᱮᱱ ᱠᱷᱟᱹᱛᱤᱨ ᱚᱱᱟ ᱞᱮᱠᱷᱟ ᱫᱚ ᱵᱟᱲᱦᱟᱣ ᱠᱟᱛᱮ 3,67,081 ᱦᱩᱭ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱱᱟᱜ ᱫᱤᱱᱟᱹᱢ ᱠᱳᱨᱳᱱᱟ ᱟᱡᱟᱨ ᱩᱱᱩᱪᱟᱹᱲ ᱞᱮᱠᱷᱟ ᱦᱚᱸ 5,000 ᱞᱟᱛᱟᱨ ᱨᱮ ᱟᱬᱜᱚ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 4,883 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱚᱠᱛᱚ ᱵᱷᱤᱛᱤᱨ ᱨᱮᱠᱚ ᱵᱮᱥ ᱨᱩᱣᱟᱹᱲ ᱟᱠᱟᱱᱟ 4,321 ᱦᱚᱲ᱾ ᱛᱚᱵᱮ ᱯᱟᱨᱚᱢᱮᱱ 24 ᱴᱟᱲᱟᱝ ᱨᱮ ᱟᱨᱦᱚᱸ 89 ᱦᱚᱲᱟᱜ ᱡᱤᱣᱤ ᱵᱟᱹᱛᱤ ᱤᱬᱤᱡ ᱮᱱ ᱠᱷᱟᱹᱛᱤᱨ ᱚᱱᱟ ᱞᱮᱠᱷᱟ ᱦᱚᱸ ᱵᱟᱲᱦᱟᱣ ᱠᱟᱛᱮ 16,731 ᱦᱩᱭ ᱟᱠᱟᱱᱟ᱾ ᱯᱚᱱᱚᱛ ᱨᱮ ᱱᱤᱛ ᱫᱷᱟᱹᱵᱤᱡ 1,73,76,000 ᱠᱷᱚᱱ ᱦᱚᱸ ᱰᱷᱮᱨ ᱦᱚᱲ ᱠᱳᱨᱳᱱᱟ ᱴᱤᱠᱟᱹ ᱠᱚ ᱦᱟᱛᱟᱣ ᱟᱠᱟᱫᱼᱟ᱾ ᱦᱚᱞᱟ ᱜᱮ 2,31,708 ᱦᱚᱲ ᱴᱤᱠᱟᱹ ᱠᱚ ᱦᱟᱛᱟᱣ ᱟᱠᱟᱫᱼᱟ᱾ ᱨᱟᱢᱠᱨᱤᱥᱱᱚ ᱢᱚᱴᱷ ᱟᱨ ᱢᱤᱥᱚᱱ ᱨᱤᱱᱤᱡ ᱵᱷᱟᱭᱤᱥ ᱯᱨᱮᱥᱤᱰᱮᱱᱴ ᱥᱟᱢᱤ ᱥᱤᱵᱚᱢᱚᱭᱟᱱᱚᱱᱫᱚ ᱫᱚ ᱠᱳᱨᱳᱱᱟ ᱟᱡᱟᱨ ᱛᱮᱭ ᱦᱟᱱᱟ ᱯᱩᱨᱤᱭᱮᱱᱟ᱾ ᱨᱚᱱᱮᱱ ᱢᱚᱦᱟᱨᱟᱡᱽ ᱧᱩᱛᱩᱢ ᱛᱮᱜᱮ ᱦᱚᱲ ᱫᱚ ᱩᱱᱤ ᱠᱚ ᱩᱨᱩᱢ ᱠᱮᱭᱟ᱾ ᱦᱚᱞᱟᱱᱚᱜ ᱧᱤᱫᱟᱹ ᱠᱳᱞᱠᱟᱛᱟ ᱨᱮᱱᱟᱜ ᱢᱤᱫᱴᱟᱝ ᱦᱟᱥᱯᱟᱛᱟᱞ ᱨᱮ ᱩᱱᱤᱭᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 86 ᱥᱮᱨᱢᱟ᱾ ᱥᱟᱢᱤ ᱥᱤᱵᱚᱢᱚᱭᱟᱱᱚᱱᱫᱚ ᱫᱚ 3 ᱥᱮᱨᱢᱟ ᱫᱷᱩᱨᱤᱭᱟᱹ ᱦᱟᱭ ᱵᱞᱟᱰ ᱯᱨᱮᱥᱟᱨ ᱜᱷᱟᱞᱚᱜ ᱟᱭᱢᱟ ᱞᱮᱠᱟᱱᱟᱜ ᱟᱡᱟᱨ ᱠᱚ ᱛᱟᱦᱮᱸ ᱠᱟᱱ ᱛᱟᱭᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱩᱱᱤᱭᱟᱜ ᱜᱩᱨ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱱᱚᱛᱮ ᱵᱟᱝᱞᱟ ᱥᱟᱶᱦᱮᱫ ᱨᱤᱱᱤᱡ ᱧᱩᱢ ᱩᱨᱩᱢ ᱚᱱᱚᱞᱤᱭᱟᱹ ᱢᱟᱱᱚᱛᱟᱱ ᱥᱚᱢᱚᱨᱮᱥ ᱢᱚᱡᱩᱢᱫᱟᱨ ᱫᱚ ᱥᱟᱦᱮᱫ ᱱᱟᱹᱞᱤ ᱨᱮᱱᱟᱜ ᱟᱹᱰᱤ ᱰᱷᱮᱨ ᱵᱟᱹᱲᱤᱡ ᱟᱱᱟᱴ ᱠᱷᱟᱹᱛᱤᱨ ᱛᱮ ᱠᱳᱞᱠᱟᱛᱟ ᱨᱮᱱᱟᱜ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮᱠᱚ ᱵᱷᱩᱨᱛᱤ ᱟᱠᱟᱫᱮᱭᱟ᱾ ᱩᱱᱤ ᱫᱚ ᱠᱳᱨᱳᱱᱟ ᱜᱷᱟᱞᱚᱜ ᱟᱭᱢᱟ ᱞᱮᱠᱟᱱᱟᱜ ᱵᱤᱰᱟᱹᱣ ᱠᱚ ᱦᱩᱭᱩᱜ ᱠᱟᱱ ᱛᱟᱭᱟ᱾ ᱩᱛᱛᱚᱨ ᱱᱟᱠᱷᱟ ᱛᱟᱞᱟᱢᱟᱞᱟ ᱵᱚᱝᱜᱳᱯᱚᱥᱟᱜᱚᱨ ᱫᱚᱨᱭᱟ ᱨᱮ ᱩᱱᱟᱹᱣ ᱟᱠᱟᱱ ᱫᱟᱜ ᱨᱤᱢᱤᱞ ᱢᱮᱱᱮᱠ ᱱᱤᱢᱱᱚ ᱪᱟᱯ ᱠᱷᱟᱹᱛᱤᱨ ᱫᱚᱠᱷᱤᱱ ᱵᱚᱝᱜᱚ ᱨᱮ ᱡᱟᱹᱯᱩᱫ ᱫᱚ ᱥᱮᱴᱮᱨ ᱟᱠᱟᱱᱟ᱾ ᱫᱟᱨᱟᱭ ᱠᱟᱱ 3-4 ᱢᱟᱦᱟ ᱫᱚᱠᱷᱤᱱ ᱵᱚᱝᱜᱚ ᱨᱮᱱᱟᱜ ᱟᱭᱢᱟ ᱡᱤᱞᱟᱹ ᱠᱚᱨᱮ ᱜᱮ ᱢᱟᱹᱡᱷᱟᱹᱨᱤ ᱠᱷᱚᱱ ᱫᱷᱩᱯᱟᱹᱴ ᱥᱮᱨᱢᱟ ᱡᱟᱹᱲᱤ ᱦᱩᱭ ᱫᱟᱲᱮᱭᱟᱜᱼᱟ ᱢᱮᱱᱛᱮ ᱠᱳᱞᱠᱟᱛᱟ ᱨᱮᱱᱟᱜ ᱟᱞᱤᱯᱩᱨ ᱦᱚᱭ ᱦᱤᱸᱥᱤᱫ ᱫᱚᱯᱛᱚᱨ ᱨᱤᱱᱤᱡ ᱡᱚᱜᱚ ᱢᱟᱦᱟᱜᱟᱹᱞᱤᱢ ᱢᱟᱱᱚᱛᱟᱱ ᱰᱚᱠᱴᱚᱨ ᱥᱚᱧᱡᱤᱵ ᱵᱚᱱᱫᱳᱯᱟᱫᱽᱫᱷᱟᱭ ᱞᱟᱹᱭ ᱟᱠᱟᱫᱼᱟ᱾ ᱛᱚᱸᱜᱮ ᱤᱝᱨᱮᱡᱤ ᱡᱩᱱ ᱪᱟᱸᱫᱚ ᱨᱮᱱᱟᱜ ᱫᱟᱨᱟᱭ ᱠᱟᱱ 14 ᱢᱟᱹᱦᱤᱛ ᱫᱷᱟᱹᱵᱤᱡ ᱡᱮᱞᱤᱭᱟᱹ ᱠᱚ ᱫᱚᱨᱭᱟ ᱨᱮ ᱦᱟᱹᱠᱩ ᱥᱟᱵ ᱟᱞᱚ ᱠᱚ ᱪᱟᱞᱟᱜ ᱢᱟ ᱢᱮᱱᱛᱮ ᱦᱚᱸ ᱞᱟᱹᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱧᱩᱛᱩᱢᱟᱱ ᱥᱮᱨᱮᱧ ᱨᱩᱥᱤᱠᱟ ᱚᱱᱤᱞ ᱠᱩᱢᱟᱨ ᱠᱚᱭᱰᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱟᱱᱛᱟᱲᱤ ᱟᱠᱷᱲᱟ ᱨᱮᱱ ᱢᱤᱫ ᱚᱠᱛᱚ ᱨᱮᱱ ᱧᱩᱛᱩᱢᱟᱱ ᱥᱮᱨᱮᱧ ᱨᱩᱥᱤᱠᱟ ᱚᱱᱤᱞ ᱠᱩᱢᱟᱨ ᱠᱚᱭᱰᱟ ᱛᱮᱦᱮᱧ ᱞᱮ ᱱᱮᱣᱛᱟ ᱟᱠᱟᱫᱮᱭᱟ᱾ ᱚᱱᱤᱞ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱚᱱᱤᱞ ᱵᱟᱹᱵᱩ, ᱟᱢᱟᱜ ᱡᱟᱱᱟᱢ ᱟᱛᱳ ᱫᱤᱥᱚᱢ ᱫᱚ ᱚᱠᱟᱨᱮ ᱠᱟᱱᱟ? ᱵᱟᱸᱠᱩᱲᱟ ᱡᱮᱞᱟ ᱨᱮᱱᱟᱜ ᱥᱟᱨᱮᱝᱜᱟ ᱛᱷᱟᱱᱟ ᱠᱚᱫᱚᱢ ᱰᱚᱦᱨᱟ ᱟᱛᱳ ᱨᱮ᱾ ᱱᱤᱛᱚᱜ ᱩᱢᱮᱨ ᱫᱚ ᱛᱤᱱᱟᱹᱜ ᱛᱟᱢ? 62 ᱥᱮᱨᱢᱟ᱾ 62 ᱵᱚᱪᱷᱚᱨ ᱩᱢᱮᱨ ᱛᱟᱢ ᱱᱤᱛᱚᱜ᱾ ᱥᱮᱨᱮᱧ ᱪᱟᱨᱪᱟ ᱫᱚ ᱚᱠᱟ ᱞᱮᱠᱟ ᱠᱟᱛᱮᱫ ᱟᱢᱮᱢ ᱦᱮᱡ ᱞᱮᱱᱟ? ᱯᱳᱭᱞᱳ ᱛᱚ ᱜᱚ ᱵᱟᱵᱟ ᱥᱠᱩᱞ ᱨᱮᱠᱤᱱ ᱯᱟᱲᱦᱟᱣ ᱠᱤᱱ ᱫᱷᱩᱨᱟᱹᱣ ᱞᱤᱫᱤᱧᱟ᱾ ᱟᱫᱚ ᱥᱠᱩᱞ ᱨᱮ ᱛᱟᱦᱮᱱ ᱛᱩᱞᱩᱡ ᱜᱮ ᱢᱤᱫᱴᱮᱱ ᱫᱤᱠᱩᱣᱟᱜ ᱥᱮᱨᱮᱧ ᱠᱚ ᱟᱸᱡᱚᱢ ᱵᱟᱲᱟᱭᱟ᱾ ᱟᱞᱮ ᱫᱚ ᱠᱟᱹᱴᱤᱡ ᱫᱤᱠᱩ ᱟᱛᱳ ᱦᱚᱲ ᱠᱟᱱᱟᱞᱮ, ᱡᱟᱯᱟᱜ ᱨᱮᱱ᱾ ᱟᱫᱚ ᱤᱱᱠᱟᱹᱛᱮ ᱚᱱᱟ ᱚᱱᱠᱟ ᱛᱤᱨᱭᱳ ᱚᱨᱚᱝ ᱨᱮ ᱤᱧ ᱦᱚᱸ ᱡᱷᱩᱸᱠ ᱦᱮᱡ ᱟᱹᱫᱤᱧ ᱛᱟᱦᱮᱸᱫ᱾ ᱢᱤᱫᱴᱟᱝ ᱚᱸᱰᱮ ᱫᱤᱠᱩ ᱠᱚᱲᱟ ᱛᱤᱨᱭᱳᱭ ᱚᱨᱚᱝ ᱛᱟᱦᱮᱸᱫ, ᱟᱫᱚ ᱩᱱᱤ ᱟᱸᱡᱚᱢ ᱛᱮ ᱢᱮᱱᱫᱟ, "ᱤᱧ ᱦᱚᱧ ᱴᱷᱟᱹᱣᱠᱟᱹᱭᱟ᱾" ᱟᱪᱪᱷᱟ᱾ ᱯᱟᱲᱦᱟᱣ ᱯᱟᱲᱦᱟᱣ ᱛᱩᱞᱩᱡ᱾ ᱩᱱ ᱫᱚ ᱛᱤᱱᱟᱹᱜ ᱜᱟᱱ ᱩᱢᱮᱨ ᱛᱟᱢ? ᱩᱱ ᱫᱚ 14 ᱵᱚᱪᱷᱚᱨ ᱜᱟᱱ᱾ ᱟᱫᱚ ᱛᱤᱨᱭᱳ ᱚᱨᱚᱝ ᱤᱧ ᱯᱟᱹᱨᱠᱟᱹᱣ ᱮᱱᱟ᱾ ᱯᱟᱹᱨᱠᱟᱹᱣ ᱮᱱ ᱠᱷᱟᱱ ᱟᱫᱚ ᱫᱤᱠᱩ ᱛᱤᱨᱭᱳ ᱚᱨᱚᱝ ᱵᱷᱟᱜᱮ ᱜᱤᱧ ᱟᱭᱚᱛᱛᱚ ᱠᱮᱫᱟ᱾ ᱤᱱᱠᱟᱹ ᱠᱟᱛᱮ ᱡᱮ ᱦᱟᱭ ᱥᱠᱩᱞ ᱠᱷᱚᱱ ᱡᱚᱠᱷᱚᱱ ᱠᱚᱞᱮᱡᱽ ᱨᱤᱧ ᱦᱮᱡ ᱮᱱᱟ, ᱩᱱ ᱦᱚᱸ ᱛᱤᱨᱭᱳ ᱫᱚ ᱛᱟᱦᱮᱱ ᱛᱤᱧ ᱜᱮ ᱛᱟᱦᱮᱸᱫ᱾ ᱟᱫᱚ ᱠᱚᱞᱮᱡᱽ, ᱠᱚᱞᱮᱡᱽ ᱫᱚ ᱚᱠᱟᱨᱮᱢ ᱯᱟᱲᱦᱟᱣ ᱞᱮᱱᱟ? ᱯᱟᱸᱪᱢᱩᱲᱟᱹ ᱠᱚᱞᱮᱡᱽ ᱨᱮ᱾ ᱛᱚ ᱚᱸᱰᱮ ᱠᱚᱞᱮᱡᱽ ᱨᱮᱱᱟᱜ ᱵᱤᱵᱷᱤᱱᱱᱚ ᱚᱱᱩᱥᱴᱷᱟᱱ ᱠᱚᱨᱮ ᱟᱫᱚ ᱛᱤᱨᱭᱳᱧ ᱚᱨᱚᱝ ᱛᱟᱦᱮᱸᱫ᱾ ᱯᱨᱤᱱᱥᱤᱯᱟᱞ ᱦᱚᱸ ᱵᱮᱥᱟᱹᱧ ᱛᱟᱦᱮᱸᱫ, ᱡᱮᱠᱳᱱᱳ ᱚᱱᱩᱥᱴᱷᱟᱱ ᱠᱚᱨᱮ ᱟᱫᱚ ᱫᱤᱠᱩ ᱛᱮᱱᱟᱜ ᱛᱤᱨᱭᱳᱧ ᱚᱨᱚᱝ ᱛᱟᱦᱮᱸᱫ᱾ ᱟᱪᱪᱷᱟ, ᱥᱟᱱᱛᱟᱲᱤ ᱥᱮᱨᱮᱧ ᱪᱟᱨᱪᱟ ᱥᱮᱫ ᱫᱚ ᱛᱟᱦᱚᱞᱮ ᱚᱠᱟ ᱞᱮᱠᱟ ᱠᱟᱛᱮ? ᱦᱮᱸ, ᱟᱫᱚ ᱠᱚᱞᱮᱡᱽ ᱠᱷᱚᱱ ᱵᱤᱮ ᱯᱟᱥ ᱠᱟᱛᱮ ᱡᱚᱠᱷᱚᱱᱤᱧ ᱩᱰᱩᱠ ᱮᱱᱟ, ᱟᱫᱚ ᱩᱱ ᱫᱚ ᱠᱳᱞᱠᱟᱛᱟ ᱟᱠᱟᱥᱵᱟᱱᱤ ᱮᱦᱚᱵᱚᱜ ᱞᱟᱹᱜᱤᱫᱚᱜ ᱠᱟᱱᱟ, ᱮᱦᱚᱵᱚᱜᱼᱟ ᱱᱚᱝᱠᱟ ᱢᱤᱫᱴᱟᱝ ᱠᱟᱛᱷᱟ ᱟᱸᱡᱚᱢ ᱮᱱᱟ᱾ ᱟᱫᱚ ᱚᱱᱟ ᱠᱚ ᱟᱸᱡᱚᱢ ᱠᱟᱛᱮ ᱛᱟᱦᱞᱮ ᱥᱟᱱᱛᱟᱲᱤ ᱪᱚᱨᱪᱟ ᱦᱩᱭᱩᱜᱼᱟ᱾ ᱟᱫᱚ ᱡᱮᱦᱮᱛᱩ ᱫᱤᱠᱩ ᱥᱮᱨᱮᱧᱟᱜ ᱨᱟᱦᱟ ᱠᱟᱹᱴᱤᱡ ᱤᱧ ᱵᱟᱰᱟᱭᱟ, ᱟᱫᱚ ᱚᱱᱠᱟ ᱞᱮᱠᱟᱛᱮ ᱥᱮᱨᱮᱧ ᱦᱚᱸ ᱟᱫᱚᱧ ᱢᱮᱱᱫᱟ, ᱛᱟᱦᱞᱮ ᱛᱤᱨᱭᱳ ᱚᱨᱚᱝ ᱛᱚ ᱫᱤᱠᱩ ᱛᱤᱨᱤᱧ ᱵᱟᱰᱟᱭᱟ, ᱥᱟᱱᱛᱟᱲᱤ ᱟᱫᱚ ᱥᱮᱨᱮᱧ ᱦᱩᱭᱩᱜᱼᱟ᱾ ᱛᱟᱦᱞᱮ ᱤᱱᱟᱹᱨᱮ ᱥᱮᱨᱮᱧ ᱨᱤᱧ ᱦᱮᱡ ᱮᱱᱟ᱾ ᱪᱤᱠᱟᱹᱛᱤᱧ ᱴᱷᱟᱹᱣᱠᱟᱹᱭᱟ? ᱛᱟᱦᱞᱮ ᱤᱪᱪᱷᱟᱹ ᱠᱟᱛᱮ ᱦᱚᱸᱛᱚ ᱩᱯᱟᱹᱭ ᱵᱟᱹᱱᱩᱜᱼᱟ᱾ ᱛᱟᱦᱞᱮ ᱟᱸᱡᱚᱢ ᱟᱸᱡᱚᱢ ᱛᱮᱜᱮ ᱚᱱᱟ ᱠᱚᱨᱮᱱ ᱢᱤᱫ ᱵᱟᱨ ᱟᱛᱳ ᱨᱮᱱ ᱵᱚᱭᱦᱟ ᱠᱚ, ᱫᱟᱫᱟ ᱛᱮᱠᱚ ᱱᱚᱝᱠᱟ, ᱩᱱᱠᱩ ᱴᱷᱮᱱᱤᱧ ᱟᱫᱚᱧ ᱢᱮᱱᱫᱟ, ᱪᱮᱫ ᱞᱮᱠᱟᱨᱮ ᱥᱟᱱᱛᱟᱲᱤ ᱥᱮᱨᱮᱧ, ᱪᱤᱠᱟᱹ ᱫᱚᱝ ᱞᱟᱜᱽᱲᱮ ᱟᱵᱚᱣᱟᱜ ᱡᱟᱦᱟᱸ ᱠᱚ ᱢᱮᱱᱟᱜᱼᱟ᱾ ᱛᱚ ᱫᱚᱝ ᱞᱟᱜᱽᱲᱮ, ᱵᱟᱦᱟ ᱥᱚᱦᱨᱟᱭ, ᱱᱚᱣᱟ ᱠᱚ ᱛᱚ ᱤᱧ ᱛᱚ ᱢᱟᱱᱮ ᱟᱢ ᱥᱠᱩᱞ ᱞᱟᱭᱤᱯᱷ ᱨᱮ, ᱥᱠᱩᱞ ᱠᱚᱞᱮᱡᱽ ᱞᱟᱭᱤᱯᱷ ᱨᱮᱫᱚ ᱩᱱᱟᱹᱜ ᱪᱚᱨᱪᱟ ᱫᱚ ᱵᱟᱹᱱᱩᱜᱼᱟ᱾ ᱟᱪᱪᱷᱟ᱾ ᱛᱟᱦᱞᱮ ᱚᱱᱟ ᱠᱚ ᱟᱭᱚᱛᱛᱚ ᱞᱮᱠᱷᱟᱱ ᱫᱚ ᱱᱟᱜ ᱠᱷᱟᱱ ᱟᱹᱰᱤ ᱡᱚᱴᱤᱞ ᱨᱤᱧ ᱯᱟᱲᱟᱜ ᱠᱟᱱᱟ᱾ ᱛᱟᱦᱞᱮ ᱢᱟᱱᱮ ᱚᱱᱟ ᱛᱟᱲ ᱵᱟᱹᱧ ᱵᱟᱰᱟᱭᱟ, ᱥᱮᱨᱮᱧ ᱨᱮᱱᱟᱜ ᱟᱵᱚ ᱥᱟᱱᱛᱟᱲᱤ ᱥᱮᱨᱮᱧ᱾ ᱛᱟᱦᱞᱮ ᱚᱱᱠᱟ ᱤᱧ ᱱᱤᱡ ᱟᱯᱱᱟᱨ ᱛᱮᱜᱮ ᱢᱤᱫᱴᱟᱝ ᱤᱧ ᱦᱩᱫᱤᱥ ᱠᱮᱫᱟ᱾ ᱟᱫᱚ ᱫᱚᱝ ᱞᱟᱜᱽᱲᱮ ᱵᱟᱦᱟ ᱥᱚᱦᱨᱟᱭ ᱡᱚᱠᱷᱚᱱ ᱩᱱᱠᱩᱧ ᱠᱚ ᱟᱸᱡᱚᱢᱟᱹᱧᱟ, ᱟᱫᱚ ᱠᱟᱹᱴᱤᱡ ᱞᱟᱜᱽᱲᱮ ᱨᱮᱱᱟᱜ ᱛᱟᱲ ᱟᱹᱰᱤ ᱠᱟᱹᱴᱤᱡ ᱥᱚᱡᱷᱮᱧ ᱢᱚᱱᱮ ᱠᱮᱫᱟ᱾ ᱟᱪᱪᱷᱟ᱾ ᱚᱱᱟ ᱠᱚᱫᱚ ᱮᱴᱟᱜ ᱠᱚᱫᱚ ᱡᱚᱴᱤᱞᱤᱧ ᱢᱚᱱᱮ ᱠᱮᱫᱟ᱾ ᱛᱟᱦᱞᱮ ᱤᱧ ᱚᱱᱟ ᱞᱟᱜᱽᱲᱮ ᱛᱟᱲ ᱛᱮ ᱤᱧ ᱥᱮᱨᱮᱧ ᱚᱞᱟ᱾ ᱛᱟᱦᱞᱮ ᱚᱱᱟ ᱥᱮᱨᱮᱧ ᱚᱞ ᱠᱮᱫ ᱠᱷᱟᱱ, ᱟᱫᱚ ᱚᱱᱟ ᱥᱮᱨᱮᱧ ᱤᱧ ᱥᱮᱨᱮᱧ ᱯᱟᱹᱨᱠᱟᱹᱣ ᱮᱱᱟ, ᱦᱮᱣᱟ ᱮᱱᱟ᱾ ᱟᱫᱚ ᱛᱩᱢᱫᱟᱜ ᱴᱟᱢᱟᱠ ᱛᱮ ᱫᱚᱝ ᱞᱟᱜᱽᱲᱮ, ᱞᱟᱜᱽᱲᱮ ᱛᱟᱲ ᱛᱮ ᱟᱫᱚ ᱚᱱᱟ ᱥᱮᱨᱮᱧ ᱠᱚᱫᱚ ᱥᱮᱨᱮᱧ ᱮᱢ ᱦᱮᱣᱟ᱾ ᱱᱚᱰᱮ ᱥᱟᱱᱛᱟᱲᱤ ᱟᱠᱷᱲᱟ ᱨᱮᱫᱚ ᱛᱟᱦᱚᱞᱮ ᱚᱠᱟ ᱞᱮᱠᱟ ᱠᱟᱛᱮ, ᱱᱚᱰᱮ ᱠᱤ ᱚᱰᱤᱥᱚᱱ ᱮᱢ ᱠᱟᱛᱮᱢ ᱦᱮᱡ ᱞᱮᱱᱟ ᱥᱮ ᱚᱠᱟ ᱞᱮᱠᱟ ᱠᱟᱛᱮ ᱱᱚᱰᱮ ᱫᱚ? ᱠᱳᱞᱠᱟᱛᱟ ᱨᱮ ᱥᱮᱱᱴᱟᱨ ᱡᱚᱠᱷᱚᱱᱮ ᱮᱢ ᱮᱱᱟ, ᱚᱱᱟ ᱞᱟᱦᱟᱨᱮ ᱱᱚᱰᱮᱱ ᱠᱚ ᱢᱮᱱᱫᱟ ᱡᱮ ᱥᱟᱱᱛᱟᱲᱤ ᱥᱮᱨᱮᱧ ᱵᱤᱵᱷᱟᱜᱽ ᱠᱷᱩᱞᱟᱹᱜᱼᱟ, ᱟᱨ ᱛᱟᱦᱚᱞᱮ ᱚᱠᱟ ᱠᱚᱨᱮᱱ ᱥᱤᱞᱯᱤ ᱢᱮᱱᱟᱜ ᱠᱚᱣᱟ? ᱟᱪᱪᱷᱟ, ᱟᱪᱪᱷᱟ᱾ ᱟᱫᱚ ᱩᱱᱫᱚ ᱥᱤᱞᱫᱟᱹ ᱥᱩᱨ ᱠᱩᱢᱟᱨᱫᱟ ᱟᱛᱳ ᱨᱮ ᱟᱥᱮᱠᱟ ᱨᱮᱱᱟᱜ ᱥᱮᱨᱢᱟ ᱯᱩᱨᱟᱹᱣ ᱢᱤᱫᱩᱱ ᱦᱩᱭ ᱞᱮᱱᱟ᱾ ᱟᱞᱟᱫᱟ ᱨᱮ ᱢᱤᱫᱩᱱ ᱵᱟᱦᱨᱮ ᱨᱮ ᱩᱱᱠᱩ ᱡᱟᱦᱟᱸᱭ ᱠᱚᱠᱚ ᱥᱮᱱ ᱞᱮᱱᱟ ᱱᱚᱰᱮ ᱠᱷᱚᱱ, ᱩᱱᱠᱩ ᱯᱳᱭᱞᱳᱢ ᱥᱮᱨᱮᱧ ᱞᱮᱫᱟ᱾ ᱥᱮᱨᱮᱧ᱾ ᱱᱚᱰᱮ ᱠᱷᱚᱱ ᱱᱚᱰᱮ ᱢᱟᱱᱮ 1975 ᱨᱮ, 15 ᱚᱜᱟᱥᱴ᱾ ᱟᱪᱪᱷᱟ᱾ ᱩᱱ ᱦᱤᱞᱳᱜ ᱜᱮ ᱯᱳᱭᱞᱳ ᱮᱦᱚᱵ ᱮᱱ ᱛᱟᱵᱚᱱᱟ ᱮᱦᱚᱵ ᱡᱟᱦᱟᱸ᱾ ᱮᱱᱟ᱾ ᱟᱫᱚ ᱩᱱᱨᱮ ᱚᱱᱟ ᱥᱮᱨᱮᱧ᱾ ᱚᱠᱟᱴᱟᱜ ᱥᱮᱨᱮᱧ ᱩᱪᱷᱟᱹᱱ ᱞᱮᱱᱟ, ᱟᱢ ᱠᱤ ᱢᱚᱱᱮ ᱢᱮᱱᱟᱜ ᱛᱟᱢᱟ? ᱟᱫᱚ ᱯᱳᱭᱞᱳ ᱚᱱᱟ ᱩᱪᱷᱟᱹᱱ ᱞᱮᱱᱟ ᱡᱚᱦᱟᱨ ᱟᱭᱳ ᱡᱟᱱᱟᱢ ᱫᱤᱥᱚᱢ᱾ ᱚᱱᱟ ᱜᱮ ᱢᱟᱥᱮ ᱥᱮᱨᱮᱧ ᱠᱟᱛᱮ ᱟᱸᱡᱚᱢ ᱟᱵᱚᱱ ᱢᱮ᱾ ᱡᱚᱦᱟᱨ ᱟᱭᱳ ᱡᱟᱱᱟᱢ ᱫᱤᱥᱚᱢ, ᱟᱢᱤᱧ ᱡᱚᱦᱟᱨᱟ᱾ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱡᱚᱦᱟᱨ ᱟᱭᱳ ᱡᱟᱱᱟᱢ ᱫᱤᱥᱚᱢ ᱟᱢᱤᱧ ᱡᱚᱦᱟᱨᱟᱢ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱵᱟᱹᱭᱥᱟᱹᱠᱷ ᱡᱷᱮᱸᱴ ᱚᱛ ᱠᱷᱮᱛ ᱥᱮᱸᱜᱮᱞ ᱞᱮᱠᱟ ᱞᱚᱞᱚ, ᱢᱟᱹᱱᱢᱤ ᱡᱤᱣᱤ ᱟᱛᱟ ᱦᱩᱞᱟᱹ ᱦᱚᱲᱢᱚ ᱡᱷᱤᱠ ᱡᱷᱚᱞᱚ᱾ ᱥᱮᱛᱟᱜ ᱥᱤᱸᱜᱟᱹᱲ ᱟᱢᱜᱮ ᱟᱭᱳ ᱦᱚᱭ ᱛᱮᱜᱮ ᱨᱮᱭᱟᱲᱟᱢ ᱜᱚ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱡᱚᱦᱟᱨ ᱟᱭᱳ ᱡᱟᱱᱟᱢ ᱫᱤᱥᱚᱢ ᱟᱢᱤᱧ ᱡᱚᱦᱟᱨᱟᱢ, ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱚᱱᱤᱞ ᱵᱟᱹᱵᱩ, ᱟᱫᱚ ᱨᱮᱰᱤᱭᱳ ᱨᱮ ᱚᱰᱤᱥᱚᱱ ᱮᱢ ᱮᱢ ᱞᱮᱫᱟ? ᱨᱮᱰᱤᱭᱳ ᱨᱮ ᱚᱰᱤᱥᱚᱱ ᱤᱧ ᱮᱢ ᱞᱮᱫᱟ᱾ ᱞᱮᱛᱟᱲ ᱜᱮ ᱤᱱᱟᱹ ᱛᱟᱭᱚᱢ ᱟᱫᱚᱢ ᱥᱮᱨᱮᱧ ᱤᱫᱤᱭᱮᱫᱟ᱾ ᱠᱳᱞᱠᱟᱛᱟ ᱨᱮ ᱨᱮᱰᱤᱭᱳ ᱥᱮᱱᱴᱟᱨ ᱨᱮ ᱫᱟᱣ ᱤᱧ ᱧᱟᱢ ᱠᱮᱫ ᱠᱷᱟᱱ, ᱟᱫᱚᱧ ᱩᱭᱦᱟᱹᱨ ᱠᱮᱫᱟ ᱡᱮ ᱱᱚᱣᱟ ᱛᱟᱞᱟᱛᱮ ᱫᱤᱥᱚᱢ ᱦᱚᱲ ᱠᱚ ᱟᱸᱡᱚᱢ ᱮᱫᱟ ᱤᱧᱟᱹᱜ ᱥᱮᱨᱮᱧ᱾ ᱟᱫᱚ ᱚᱱᱟ ᱞᱮᱠᱟᱛᱮ ᱩᱭᱦᱟᱹᱨ ᱛᱟᱦᱮᱸᱫ ᱡᱮ ᱥᱟᱶᱛᱟ ᱟᱵᱚ ᱫᱚ ᱟᱹᱰᱤ ᱞᱤᱪᱟᱹᱲ ᱨᱮ ᱢᱮᱱᱟᱜ ᱵᱚᱱᱟ, ᱞᱟᱛᱟᱨ ᱨᱮ ᱢᱮᱱᱟᱜ ᱵᱚᱱᱟ, ᱚᱱᱟ ᱡᱩᱫᱤ ᱚᱱᱟ ᱟᱵᱚᱣᱟᱜ ᱡᱟᱦᱟᱸ ᱟᱸᱫᱷᱟ ᱯᱟᱹᱛᱭᱟᱹᱣ ᱠᱚ ᱚᱱᱟ ᱢᱮᱱᱟᱜᱼᱟ, ᱚᱱᱟ ᱡᱩᱫᱤ ᱵᱟᱝ ᱥᱟᱦᱟᱜᱼᱟ, ᱮᱱᱠᱷᱟᱱ ᱥᱟᱶᱛᱟ ᱦᱚᱸ ᱪᱮᱛᱟᱱ ᱥᱮᱫ ᱵᱟᱝ ᱨᱟᱠᱟᱵᱚᱜᱼᱟ᱾ ᱟᱫᱚ ᱚᱱᱟᱛᱮ ᱟᱵᱚ ᱫᱚᱧ ᱧᱮᱞ ᱠᱚ ᱛᱟᱦᱮᱸᱫ ᱰᱟᱹᱱ ᱢᱮᱱᱛᱮ ᱠᱚ ᱠᱩᱴᱟᱹᱢ ᱜᱚᱡ ᱮᱫ ᱠᱚᱣᱟ ᱦᱚᱲ᱾ ᱵᱮᱥᱤ ᱫᱚ ᱡᱟᱦᱟᱸᱭ ᱦᱟᱺᱰᱤ ᱯᱟᱹᱣᱨᱟᱹ ᱥᱮᱫ, ᱚᱲᱟᱜ ᱥᱚᱝᱥᱟᱨ ᱨᱮ ᱡᱚᱢᱟᱜ ᱧᱩᱣᱟᱜ ᱵᱟᱹᱱᱩᱜ ᱛᱟᱠᱚᱣᱟ, ᱢᱮᱱᱠᱷᱟᱱ ᱦᱟᱺᱰᱤ ᱯᱟᱹᱣᱨᱟᱹ ᱠᱚ ᱧᱩᱭᱮᱫᱟ᱾ ᱚᱱᱠᱟ ᱞᱮᱠᱟᱛᱮ ᱜᱤᱫᱟᱹᱨ ᱯᱤᱫᱟᱹᱨ ᱠᱚ ᱵᱟᱝ ᱠᱚ ᱧᱮᱞᱮᱫ ᱠᱚᱣᱟ, ᱚᱞ ᱯᱟᱲᱦᱟᱣ ᱵᱟᱝ ᱠᱚ ᱴᱷᱟᱹᱣᱠᱟᱹᱭᱮᱫᱟ᱾ ᱟᱫᱚ ᱚᱱᱟ ᱠᱚ ᱩᱭᱦᱟᱹᱨ ᱠᱟᱛᱮ ᱜᱮ ᱤᱧ ᱥᱮᱨᱮᱧᱤᱧ ᱚᱱᱟᱨᱤᱧ ᱚᱞ ᱞᱮᱫᱟ, ᱚᱱᱟᱧ ᱥᱮᱨᱮᱧ ᱞᱮᱫᱟ, ᱚᱱᱟ ᱠᱚᱧ ᱟᱠᱟᱥᱵᱟᱱᱤ ᱠᱷᱚᱱ ᱩᱪᱷᱟᱹᱱ ᱮᱦᱚᱵ ᱮᱱᱟ᱾ ᱦᱮᱸ, ᱚᱱᱟ ᱥᱮᱨᱮᱧ ᱜᱮ ᱢᱟ ᱛᱮᱦᱮᱧ ᱦᱚᱸ ᱟᱸᱡᱚᱢ ᱟᱵᱚᱱ ᱢᱮ, ᱟᱨᱚ ᱫᱚᱲᱦᱟ ᱛᱮ ᱩᱭᱦᱟᱹᱨ ᱟᱠᱚ᱾ ᱮᱭᱟ ᱴᱮᱱᱴᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱮ ᱟᱢ ᱫᱚᱭᱟ ᱴᱮᱱᱴᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱞᱮᱠᱟᱛᱮ ᱟᱢᱟᱝ ᱠᱟᱹᱢᱤ ᱠᱟᱹᱢᱤ ᱢᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱟᱢ ᱫᱚᱭᱟ ᱴᱮᱱᱴᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱦᱟᱺᱰᱤ ᱛᱮᱜᱮᱢ ᱟᱺᱰᱤᱡ ᱮᱱᱟ, ᱥᱟᱱᱟᱢ ᱠᱟᱹᱢᱤᱢ ᱵᱟᱺᱰᱤ, ᱯᱟᱹᱣᱨᱟᱹ ᱧᱩ ᱛᱮ ᱟᱹᱰᱤ ᱵᱟᱹᱦᱩ ᱟᱹᱫᱷᱤᱱ ᱨᱮᱜᱮ ᱨᱟᱺᱰᱤ᱾ ᱵᱷᱚᱨ ᱡᱩᱣᱟᱹᱱ ᱠᱚᱲᱟ ᱨᱮᱜᱮ ᱟᱡᱟᱨ ᱡᱚᱴᱟᱣ ᱢᱮ ᱴᱮᱱᱴᱮ, ᱟᱡᱟᱨ ᱡᱚᱴᱟᱣ ᱢᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱟᱢ ᱫᱚᱭᱟ ᱴᱮᱱᱴᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤᱱ ᱢᱮ᱾ ᱥᱴᱮᱡᱽ ᱠᱚᱨᱮ ᱡᱟᱦᱟᱸ ᱵᱟᱦᱨᱮ ᱠᱚᱠᱚ ᱤᱫᱤ ᱠᱟᱫᱤᱧᱟ, ᱚᱱᱟ ᱚᱱᱩᱥᱴᱷᱟᱱ ᱠᱚᱨᱮᱧ ᱥᱮᱨᱮᱧ ᱠᱟᱫᱟ᱾ ᱟᱫᱚ ᱚᱱᱛᱮ ᱨᱮ ᱥᱚᱢᱟᱡᱽ ᱨᱮᱱ ᱦᱚᱲ ᱠᱚ ᱟᱸᱡᱚᱢ ᱮᱫᱟ ᱥᱮ, ᱨᱮᱰᱤᱭᱳ ᱨᱮ ᱱᱚᱣᱟ ᱠᱚᱭ ᱥᱮᱨᱮᱧ ᱠᱟᱫᱟ, ᱛᱟᱦᱞᱮ ᱨᱮᱰᱤᱭᱳ ᱨᱮ ᱥᱮ ᱡᱟᱦᱟᱸ ᱠᱚᱧ ᱥᱮᱨᱮᱧ ᱠᱟᱫᱟ, ᱚᱱᱟ ᱫᱚᱠᱚ ᱥᱮᱨᱮᱧ ᱦᱚᱪᱚ ᱢᱮ ᱜᱮᱭᱟ᱾ ᱚᱱᱟ ᱠᱚᱫᱚ ᱥᱮᱨᱮᱧ ᱦᱚᱪᱚᱧ ᱜᱮᱭᱟ᱾ ᱦᱚᱲ ᱪᱮᱫ ᱞᱮᱠᱟ ᱠᱚ ᱟᱹᱭᱠᱟᱹᱣ ᱛᱟᱦᱮᱱ ᱩᱱ? ᱟᱫᱚ ᱡᱟᱦᱟᱸᱭ ᱵᱩᱡᱽ ᱠᱚ ᱟᱹᱰᱤ ᱵᱷᱟᱜᱮ ᱜᱮᱠᱚ ᱵᱩᱡᱟ᱾ ᱫᱚᱢᱮ ᱨᱟᱹᱥᱠᱟᱹ᱾ ᱦᱮᱸ, ᱠᱟᱹᱴᱤᱡ ᱱᱟᱣᱟᱱ ᱧᱚᱜ ᱤᱧ ᱨᱟᱦᱟ ᱠᱟᱣᱫᱟ, ᱢᱟᱱᱮ ᱞᱟᱜᱽᱲᱮ ᱛᱟᱲ ᱛᱮ, ᱦᱮᱸ, ᱞᱟᱜᱽᱲᱮ ᱨᱟᱦᱟ ᱠᱟᱣᱫᱟ᱾ ᱨᱩ, ᱛᱩᱢᱫᱟᱜ ᱴᱟᱢᱟᱠ ᱞᱟᱜᱽᱲᱮ ᱨᱩ ᱛᱮ ᱥᱟᱱᱛᱟᱲᱤ ᱱᱚᱣᱟ ᱨᱟᱦᱟ ᱪᱟᱞᱟᱜ ᱠᱟᱱᱟ᱾ ᱛᱚ, ᱢᱟᱱᱮ ᱦᱟᱺᱰᱤ ᱯᱟᱹᱣᱨᱟᱹ ᱧᱩ ᱠᱟᱛᱮ ᱡᱮ ᱦᱚᱲᱢᱚ ᱠᱚ ᱵᱟᱹᱲᱤᱡᱚᱜ ᱠᱟᱱᱟ, ᱟᱫᱚ ᱚᱱᱮ ᱰᱟᱹᱱ ᱠᱚ, ᱟᱫᱚ ᱡᱚᱡᱚᱢ ᱠᱟᱱᱟ᱾ ᱡᱚᱡᱚᱢ ᱠᱟᱱᱟ, ᱟᱫᱚ ᱰᱟᱹᱱ ᱵᱚᱱ ᱫᱳᱥ ᱠᱚᱣᱟ ᱡᱮ ᱡᱚᱢᱤᱧ ᱠᱟᱱᱟ ᱠᱚ᱾ ᱟᱫᱚ ᱚᱱᱟᱜᱮ ᱚᱱᱟ ᱜᱚᱲᱚᱢᱵᱟ, ᱚᱱᱟᱧ ᱥᱮᱨᱮᱧ ᱦᱚᱧ ᱥᱮᱨᱮᱧ ᱵᱟᱲᱟ ᱟᱠᱟᱫᱟ᱾ ᱦᱮᱸ, ᱦᱮᱸ, ᱥᱮᱨᱮᱧ ᱟᱠᱟᱫᱟ᱾ ᱚᱱᱟ ᱫᱚᱲᱦᱟ ᱛᱮ ᱛᱮᱦᱮᱧ ᱢᱟ ᱟᱨᱦᱚᱸ ᱟᱸᱡᱚᱢᱟ᱾ ᱮ ᱜᱚᱲᱚᱢᱵᱟ, ᱜᱚᱲᱚᱢᱵᱟ ᱦᱳ ᱜᱚᱲᱚᱢᱵᱟ, ᱮ ᱜᱚᱲᱚᱢᱵᱟ, ᱜᱚᱲᱚᱢᱵᱟ, ᱟᱫᱚ ᱢᱮᱱᱟ ᱵᱚᱸᱜᱟᱭ ᱡᱚᱢᱤᱧ ᱠᱟᱱᱟ᱾ ᱦᱳ ᱜᱚᱲᱚᱢᱵᱟ, ᱟᱫᱚ ᱢᱮᱱᱟ ᱵᱚᱸᱜᱟᱭ ᱡᱚᱢᱤᱧ ᱠᱟᱱᱟ᱾ ᱦᱟᱺᱰᱤ ᱯᱟᱹᱣᱨᱟᱹ ᱧᱩ ᱛᱮᱜᱮ ᱦᱚᱲᱢᱚ ᱵᱟᱹᱲᱤᱡ ᱮᱱᱟ᱾ ᱜᱚᱲᱚᱢᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱥᱟᱹᱨᱤ ᱱᱟᱥᱮ ᱨᱮᱦᱮ ᱨᱮᱦᱮᱢ ᱨᱩᱣᱟᱹᱜᱼᱟ, ᱚᱱᱟ ᱰᱚᱵᱮᱭᱟ ᱞᱟᱡ ᱨᱮᱜᱮ ᱛᱟᱹᱦᱩ ᱟᱨᱚᱢ ᱧᱩᱭᱟ᱾ ᱥᱟᱹᱨᱤ ᱱᱟᱥᱮ ᱨᱮᱦᱮ ᱨᱮᱦᱮᱢ ᱨᱩᱣᱟᱹᱜᱼᱟ, ᱚᱱᱟ ᱰᱩᱵᱤᱭᱟ ᱞᱟᱡ ᱨᱮᱜᱮ ᱛᱟᱹᱦᱩ ᱟᱨᱚᱢ ᱧᱩᱭᱟ᱾ ᱵᱩᱞ ᱞᱮᱱᱠᱷᱟᱱ ᱟᱨᱚᱢ ᱧᱩᱭᱟ, ᱜᱩᱫᱟᱹᱢ ᱨᱮᱜᱮ ᱮᱦᱮᱨ ᱡᱤᱠᱤ ᱵᱟᱪᱚᱢ ᱵᱟᱹᱜᱤᱱᱟ᱾ ᱟᱫᱚᱢ ᱢᱮᱱᱟ ᱵᱚᱸᱜᱟᱭ ᱡᱚᱢᱤᱧ ᱠᱟᱱᱟ, ᱦᱳ ᱜᱚᱲᱚᱢᱵᱟ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱦᱟᱺᱰᱤ ᱯᱟᱹᱣᱨᱟᱹ ᱧᱩ ᱛᱮᱜᱮ ᱦᱚᱲᱢᱚ ᱵᱟᱹᱲᱤᱡ, ᱟᱫᱚᱢ ᱢᱮᱱᱟ ᱵᱚᱸᱜᱟᱭ ᱡᱚᱢᱤᱧ ᱠᱟᱱᱟ᱾ ᱚᱱᱤᱞ ᱵᱟᱹᱵᱩ, ᱟᱢᱟᱜ ᱡᱟᱦᱟᱸ ᱨᱟᱦᱟ ᱠᱚ ᱟᱸᱡᱚᱢᱚᱜ ᱠᱟᱱᱟ, ᱚᱱᱟ ᱨᱟᱦᱟ ᱨᱮ ᱢᱤᱫᱴᱟᱝ ᱱᱟᱣᱟ ᱡᱤᱱᱤᱥ ᱢᱮᱱᱟᱜᱼᱟ, ᱡᱟᱦᱟᱸ ᱫᱚ ᱟᱵᱚ ᱢᱟᱨᱮᱱᱟᱜ ᱨᱟᱦᱟ, ᱡᱟᱦᱟᱸ ᱴᱨᱮᱰᱤᱥᱚᱱᱟᱞ ᱥᱮᱨᱮᱧ ᱡᱟᱦᱟᱸ ᱠᱚᱵᱚᱱ ᱞᱟᱹᱭᱟ, ᱚᱱᱟ ᱠᱷᱚᱱ ᱱᱟᱥᱮᱱᱟᱜ ᱠᱟᱹᱴᱤᱡ ᱦᱟᱱᱛᱮ ᱱᱟᱛᱮ ᱢᱚᱰᱟᱨᱱ ᱴᱟᱭᱤᱯ᱾ ᱱᱚᱣᱟ ᱟᱸᱡᱚᱢ ᱠᱟᱛᱮ ᱪᱮᱫ ᱠᱚᱠᱚ ᱞᱟᱹᱭ ᱛᱟᱦᱮᱸᱫ? ᱟᱫᱚ ᱱᱟᱦᱟᱜ ᱨᱮᱱ ᱠᱚᱲᱟ ᱜᱤᱫᱽᱨᱟᱹ ᱠᱚ, ᱩᱱᱠᱩ ᱫᱚ ᱟᱫᱚ ᱢᱤᱫᱴᱟᱝ ᱛᱟᱲ ᱠᱚ ᱵᱩᱡᱟ ᱛᱚ, ᱟᱫᱚ ᱩᱱᱠᱩ ᱫᱚ ᱴᱷᱤᱠ ᱜᱮ ᱵᱚᱦᱚᱜ ᱠᱚᱠᱚ ᱦᱤᱞᱟᱹᱣᱟ᱾ ᱫᱚᱢᱮ ᱠᱩᱥᱤ᱾ ᱟᱫᱚ ᱢᱮᱱᱠᱷᱟᱱ ᱥᱮᱫᱟᱭ ᱨᱮᱱ ᱦᱟᱲᱟᱢ ᱵᱩᱰᱷᱤ ᱫᱚ, ᱩᱱᱠᱩ ᱫᱚ ᱴᱷᱤᱠ ᱥᱟᱺᱦᱤᱡ ᱵᱟᱝ ᱠᱚ ᱨᱟᱹᱥᱠᱟᱹᱜᱼᱟ᱾ ᱵᱟᱠᱚ ᱨᱟᱹᱥᱠᱟᱹᱜᱼᱟ᱾ ᱵᱟᱝ ᱠᱚ ᱨᱟᱦᱟ ᱨᱮ᱾ ᱠᱟᱛᱷᱟ ᱠᱚᱫᱚ ᱠᱚ, ᱚᱱᱟ ᱠᱟᱛᱷᱟ ᱠᱚᱫᱚ ᱫᱚᱢᱮ ᱠᱚ ᱠᱩᱥᱤᱭᱟᱜᱼᱟ᱾ ᱠᱩᱥᱤᱭᱟᱜ ᱠᱟᱱᱟ᱾ ᱦᱮᱸ᱾ ᱢᱮᱱᱠᱷᱟᱱ ᱨᱟᱦᱟ ᱨᱮᱫᱚ ᱴᱷᱤᱠ ᱵᱟᱝ ᱠᱚ ᱨᱟᱹᱥᱠᱟᱹᱜ ᱠᱟᱱᱟ᱾ ᱢᱟᱱᱮ ᱚᱱᱟᱧ ᱵᱩᱡᱽ ᱦᱩᱫᱤᱥ ᱧᱟᱢ ᱚᱱᱟ ᱫᱚᱢ ᱦᱩᱫᱤᱥ ᱛᱤᱭᱳᱜ ᱞᱮᱫᱟ᱾ ᱩᱭᱦᱟᱹᱨ ᱨᱮᱧ ᱦᱩᱫᱤᱥ ᱠᱮᱫᱟ᱾ ᱟᱪᱪᱷᱟ᱾ ᱦᱮᱸ, ᱟᱫᱚ ᱤᱧ ᱢᱮᱱᱫᱟᱹᱧ, ᱡᱚᱠᱷᱚᱱ ᱜᱮ 80 ᱫᱚᱥᱚᱠ, ᱡᱚᱠᱷᱚᱱ ᱜᱮ 10-12 ᱵᱚᱪᱷᱚᱨ ᱨᱮᱰᱤᱭᱳ ᱨᱤᱧ ᱥᱮᱨᱮᱧ ᱠᱮᱫᱟ, ᱢᱮᱱᱠᱷᱟᱱ ᱤᱧ ᱛᱮᱜᱮ ᱟᱫᱚ ᱚᱱᱟ ᱠᱩᱥᱤ ᱟᱫᱚ ᱢᱚᱱᱮ ᱢᱚᱱᱮᱛᱮ ᱵᱟᱹᱧ ᱟᱴᱠᱟᱨ ᱮᱫᱟ᱾ ᱟᱢ ᱛᱮᱜᱮ? ᱟᱪᱪᱷᱟ, ᱪᱮᱫ ᱞᱮᱠᱟ ᱵᱟᱹᱧ ᱟᱴᱠᱟᱨ ᱮᱫᱟ? ᱵᱟᱦᱨᱮ ᱠᱚᱨᱮ, ᱵᱟᱦᱨᱮ ᱫᱤᱥᱚᱢ ᱨᱮ ᱟᱫᱚ ᱚᱱᱮ ᱱᱟᱣᱟ ᱱᱟᱣᱟ ᱨᱟᱦᱟᱛᱮ ᱥᱟᱱᱛᱟᱲᱤ ᱨᱚᱲ ᱫᱚ ᱨᱟᱦᱟ ᱤᱧ ᱡᱟᱦᱟᱸ ᱠᱟᱹᱴᱤᱡ ᱞᱟᱜᱽᱲᱮ ᱛᱟᱲ ᱛᱤᱧ ᱤᱫᱤ ᱠᱟᱣᱫᱟ ᱱᱚᱣᱟ ᱥᱮᱨᱮᱧ ᱠᱚ, ᱢᱮᱱᱠᱷᱟᱱ ᱵᱟᱦᱨᱮ ᱠᱚᱨᱮᱱ ᱡᱟᱦᱟᱸ ᱟᱵᱚᱨᱮᱱ ᱥᱟᱱᱛᱟᱲ ᱠᱚᱲᱟ ᱠᱩᱲᱤ ᱠᱚ ᱱᱚᱝᱠᱟ ᱠᱚ ᱨᱟᱦᱟᱭᱮᱫᱟ, ᱡᱟᱦᱟᱸ ᱫᱚ ᱥᱟᱱᱛᱟᱲᱤ ᱨᱟᱦᱟ ᱨᱮᱱᱟᱜ ᱢᱟᱱᱮ ᱫᱚᱝ, ᱢᱟᱱᱮ ᱴᱟᱢᱟᱠ ᱛᱩᱢᱫᱟᱜ ᱛᱮᱫᱚ ᱵᱟᱝ ᱪᱟᱞᱟᱜᱼᱟ᱾ ᱩᱱᱠᱩ ᱠᱚᱣᱟᱜ ᱤᱱᱥᱴᱨᱩᱢᱮᱱᱴ ᱡᱟᱦᱟᱸ, ᱦᱟᱱᱟ ᱠᱚ ᱟᱛᱮ ᱚᱱᱟ ᱫᱚ ᱪᱟᱞᱟᱜ ᱠᱟᱱᱟ᱾ ᱦᱟᱱᱛᱮ ᱪᱟᱞᱟᱜᱼᱟ᱾ 10-12 ᱵᱚᱪᱷᱚᱨ ᱫᱚ ᱚᱱᱠᱟ ᱜᱮ ᱟᱢ ᱦᱚᱸᱢ ᱥᱮᱨᱮᱧ ᱤᱫᱤ ᱠᱟᱫᱟ, ᱚᱱᱠᱟ ᱜᱮᱢ ᱥᱮᱨᱮᱧ ᱟᱠᱟᱫᱟ᱾ ᱚᱱᱠᱟᱱᱟᱜ ᱨᱟᱦᱟ ᱛᱮᱠᱤ ᱟᱨᱦᱚᱸᱢ ᱥᱮᱨᱮᱧ ᱵᱟᱲᱟ ᱞᱮᱫᱟ? ᱦᱮᱸ, ᱚᱱᱠᱟᱱᱟᱜ ᱨᱟᱦᱟ ᱛᱤᱧ ᱥᱮᱨᱮᱧ ᱟᱠᱟᱫᱟ᱾ ᱦᱮᱸ, ᱢᱟ ᱚᱱᱟ ᱟᱨ ᱢᱤᱫ ᱢᱟᱥᱮ᱾ ᱠᱩᱦᱩ ᱪᱮᱬᱮ ᱜᱚ, ᱠᱩᱦᱩ ᱠᱩᱦᱩ ᱟᱞᱚᱢ ᱦᱚᱦᱚᱭᱟ᱾ ᱠᱩᱦᱩ ᱪᱮᱬᱮ ᱜᱚ, ᱠᱩᱦᱩ ᱠᱩᱦᱩ ᱟᱞᱚᱢ ᱦᱚᱦᱚᱭᱟ᱾ ᱜᱟᱛᱮᱧ ᱢᱮᱱᱟᱭ ᱱᱟᱢᱟᱞ ᱨᱮ, ᱵᱷᱟᱜᱮ ᱫᱚ ᱵᱟᱭ ᱵᱟᱹᱧ ᱵᱩᱡᱷᱟᱹᱣᱟ, ᱠᱩᱦᱩ ᱠᱩᱦᱩ ᱟᱞᱚᱢ ᱦᱚᱦᱚᱭᱟ᱾ ᱠᱩᱦᱩ ᱪᱮᱬᱮ ᱜᱚ, ᱠᱩᱦᱩ ᱠᱩᱦᱩ ᱟᱞᱚᱢ ᱦᱚᱦᱚᱭᱟ᱾ ᱡᱟᱦᱟᱸᱭ ᱠᱚᱣᱟᱜ ᱡᱚᱢᱟᱜ ᱵᱟᱹᱱᱩᱜ ᱚᱲᱟᱜ ᱨᱮ, ᱟᱥᱟᱲ ᱟᱸᱜᱷᱟᱲ ᱠᱟᱹᱢᱤᱭᱟᱠᱚ ᱱᱟᱢᱟᱞ ᱨᱮ᱾ ᱜᱟᱛᱮᱧ ᱟᱨᱦᱚᱸᱭ ᱨᱮᱸᱜᱮᱡ ᱜᱮᱭᱟ ᱟᱹᱰᱤ ᱨᱮ, ᱯᱷᱟᱹᱜᱩᱱ ᱵᱚᱸᱜᱟ ᱨᱮᱦᱚᱸ ᱢᱮᱱᱟᱭᱟ᱾ ᱠᱩᱦᱩ ᱪᱮᱬᱮ ᱜᱚ, ᱠᱩᱦᱩ ᱠᱩᱦᱩ ᱟᱞᱚᱢ ᱦᱚᱦᱚᱭᱟ᱾ ᱜᱟᱛᱮᱧ ᱢᱮᱱᱟ ᱱᱟᱢᱟᱞ ᱨᱮ, ᱵᱷᱟᱜᱮ ᱫᱚ ᱵᱟᱹᱧ ᱵᱩᱡᱷᱟᱹᱣᱟ, ᱠᱩᱦᱩ ᱠᱩᱦᱩ ᱟᱞᱚᱢ ᱦᱚᱦᱚᱭᱟ᱾ ᱦᱚᱸᱜᱼᱚᱭ ᱡᱟᱦᱟᱸ ᱠᱚᱱᱚᱲᱮᱢ ᱥᱮᱨᱮᱧ ᱠᱮᱫᱟ, ᱦᱚᱸᱜᱼᱚᱱᱟ ᱠᱚ ᱥᱮᱨᱮᱧ ᱨᱮᱫᱚ ᱚᱠᱟ ᱞᱮᱠᱟᱱᱟᱜ ᱨᱟᱦᱟ ᱠᱟᱹᱴᱤᱡ ᱚᱨᱥᱚᱝ ᱦᱮᱡ ᱟᱠᱟᱱ ᱞᱮᱠᱟ ᱟᱢᱟᱜ ᱵᱩᱡᱽ ᱛᱮ ᱚᱠᱟ ᱞᱮᱠᱟ? ᱟᱪᱪᱷᱟ, ᱱᱚᱣᱟ ᱠᱚᱫᱚ ᱟᱵᱚ ᱵᱟᱸᱠᱩᱲᱟ, ᱯᱩᱨᱩᱞᱤᱭᱟᱹ ᱤᱭᱟᱹ ᱨᱮᱱᱟᱜ ᱢᱤᱫᱴᱟᱝ ᱡᱟᱦᱟᱸ ᱯᱚᱞᱞᱤ ᱜᱤᱛᱤ ᱴᱟᱭᱤᱯ ᱥᱮ ᱫᱤᱠᱩᱣᱟᱜ, ᱚᱱᱟ ᱨᱮᱱᱟᱜ ᱨᱟᱦᱟ ᱞᱮᱠᱟᱛᱤᱧ ᱪᱮᱥᱴᱟ ᱟᱠᱟᱫᱟ, ᱢᱮᱱᱠᱷᱟᱱ ᱛᱟᱲ ᱫᱚ ᱞᱟᱜᱽᱲᱮ ᱥᱮᱫ ᱛᱮ ᱥᱮᱱ ᱟᱠᱟᱱᱟ᱾ ᱞᱟᱜᱽᱲᱮ ᱥᱮᱫ ᱛᱮ ᱥᱮᱱ ᱟᱠᱟᱱᱟ᱾ ᱦᱮᱸ᱾ ᱛᱮᱦᱮᱧ ᱡᱟᱦᱟᱸ ᱟᱛᱳ ᱫᱤᱥᱚᱢ ᱨᱮ ᱧᱮᱞᱚᱜᱚᱜ ᱠᱟᱱᱟ ᱡᱮ ᱟᱵᱚᱨᱮᱱ ᱠᱚᱲᱟ ᱠᱩᱲᱤ ᱠᱚ ᱟᱵᱚᱣᱟᱜ ᱴᱨᱮᱰᱤᱥᱚᱱᱟᱞ ᱡᱟᱦᱟᱸ ᱨᱟᱦᱟ, ᱟᱵᱚᱣᱟᱜ ᱥᱟᱶᱛᱟ ᱨᱮᱱᱟᱜ ᱡᱟᱦᱟᱸ ᱨᱟᱦᱟ, ᱚᱱᱟ ᱫᱚ ᱮᱠᱟᱞ ᱠᱚ ᱢᱩᱪᱟᱹᱫ ᱩᱛᱟᱹᱨ ᱮᱫᱟ, ᱥᱮ ᱚᱱᱟ ᱥᱮᱫ ᱫᱚ ᱵᱟᱝ ᱠᱚ ᱥᱮᱱᱚᱜ ᱠᱟᱱᱟ᱾ ᱩᱭᱦᱟᱹᱨ ᱠᱮᱫᱟ ᱡᱮ ᱵᱟᱝ ᱥᱮᱱᱚᱜ ᱨᱮᱱᱟᱜ ᱢᱤᱫᱴᱟᱝ ᱪᱮᱫ ᱠᱟᱨᱚᱱ? ᱛᱤᱨᱤᱧ ᱦᱩᱫᱤᱥ ᱠᱮᱫᱟ ᱡᱮ ᱟᱵᱚᱣᱟᱜ ᱫᱚᱝ, ᱞᱟᱜᱽᱲᱮ, ᱵᱟᱦᱟ, ᱥᱚᱦᱨᱟᱭ, ᱠᱟᱨᱟᱢ, ᱰᱟᱱᱴᱟ, ᱨᱤᱸᱡᱟᱹ, ᱱᱚᱣᱟ ᱠᱚᱫᱚ ᱤᱧ ᱴᱷᱮᱱ ᱫᱚ ᱟᱹᱰᱤ ᱡᱚᱴᱤᱞᱤᱧ, ᱢᱟᱱᱮ ᱟᱹᱰᱤ ᱢᱚᱱᱮᱭᱟ, ᱴᱷᱟᱹᱣᱠᱟᱹ ᱞᱟᱹᱜᱤᱫ ᱤᱧ ᱨᱤᱠᱟᱹ ᱠᱮᱫᱟ᱾ ᱵᱮᱥ, ᱚᱱᱟ ᱢᱟᱨᱮ ᱥᱮᱨᱮᱧ ᱢᱤᱫᱴᱟᱝ ᱛᱟᱦᱚᱞᱮ ᱟᱢᱟᱜ ᱠᱟᱱᱴᱷᱟ ᱠᱷᱚᱱ᱾ ᱥᱤᱧ ᱥᱤᱛᱩᱝ ᱛᱮ ᱢᱟᱹᱱᱢᱤ ᱟᱦᱟᱞ ᱟᱦᱟᱞ, ᱵᱤᱨ ᱪᱮᱬᱮ ᱦᱟᱞᱮ ᱛᱟᱨᱟᱞ ᱵᱟᱥᱟᱞ, ᱵᱤᱨ ᱪᱮᱬᱮ ᱦᱟᱞᱮ ᱛᱟᱨᱟᱞ ᱵᱟᱥᱟᱞ᱾ ᱡᱷᱤᱯᱤᱨᱤ ᱡᱷᱤᱯᱤᱨᱤ ᱫᱟᱜᱽ ᱢᱮ, ᱯᱩᱨᱵᱚ ᱵᱟᱹᱲᱤ ᱦᱚᱭ ᱢᱮ, ᱨᱮᱭᱟᱲ ᱫᱚᱦᱚᱭ ᱢᱮ ᱨᱮ ᱪᱟᱸᱫᱚ ᱵᱚᱸᱜᱟ, ᱨᱮᱭᱟᱲ ᱫᱚᱦᱚᱭ ᱢᱮ ᱨᱮ ᱪᱟᱸᱫᱚ ᱵᱚᱸᱜᱟ᱾ ᱵᱟᱹᱭ ᱵᱟᱹᱭ ᱛᱮ ᱟᱵᱚᱣᱟᱜ ᱢᱟᱨᱮ ᱴᱨᱮᱰᱤᱥᱚᱱᱟᱞ ᱨᱟᱦᱟ ᱨᱮ ᱥᱮᱫ ᱮᱢ ᱦᱤᱡᱩᱜ ᱠᱟᱱ ᱛᱟᱵᱚᱱᱟ᱾ ᱥᱮᱨᱮᱧ ᱯᱩᱛᱷᱤ ᱠᱚᱫᱚ ᱪᱷᱟᱯᱟ ᱵᱟᱲᱟ ᱟᱠᱟᱫ ᱥᱮ? ᱦᱮᱸ, ᱥᱮᱨᱮᱧ ᱫᱚ ᱚᱞ ᱠᱟᱛᱮ ᱢᱮᱱᱟᱜᱼᱟ᱾ ᱥᱮᱨᱮᱧ ᱯᱩᱛᱷᱤ ᱠᱚᱦᱚᱸ ᱢᱤᱫ ᱵᱟᱨ ᱞᱟᱦᱟᱛᱤᱧ ᱩᱰᱩᱠ ᱵᱟᱲᱟ ᱞᱮᱫ ᱛᱟᱦᱮᱸᱫ᱾ ᱩᱰᱩᱠ ᱫᱚ ᱩᱰᱩᱠ ᱞᱮᱱᱟ᱾ ᱦᱮᱸ, ᱩᱰᱩᱠ ᱫᱚ ᱩᱰᱩᱠ ᱞᱮᱱᱟ᱾ ᱯᱩᱛᱷᱤ ᱨᱮᱱᱟᱜ ᱧᱩᱛᱩᱢ ᱠᱟᱹᱴᱤᱡ ᱮᱢ ᱞᱟᱹᱭ ᱛᱚᱨᱟ ᱧᱩᱛᱩᱢ ᱠᱷᱟᱱ᱾ ᱫᱚ ᱦᱩᱞᱥᱟᱹ ᱨᱤᱢᱤᱞ, ᱯᱩᱛᱷᱤ ᱥᱟᱜᱮᱱ ᱥᱟᱨ ᱵᱟᱦᱟ᱾ ᱦᱮᱸ᱾ ᱚᱱᱟ ᱵᱟᱨᱭᱟ ᱯᱩᱛᱷᱤᱧ ᱚᱞ ᱞᱮᱫ ᱛᱟᱦᱮᱸᱫ᱾ ᱚᱞ ᱞᱮᱫᱟ᱾ ᱥᱚᱨᱠᱟᱨᱤ ᱯᱟᱦᱴᱟ ᱠᱷᱚᱱ ᱡᱟᱦᱟᱱᱟᱜ ᱚᱱᱠᱟᱱᱟᱜ ᱥᱟᱨᱦᱟᱣ ᱥᱤᱨᱯᱟᱹ ᱠᱚ ᱚᱱᱟ ᱠᱚᱢ ᱧᱟᱢ ᱟᱠᱟᱫ ᱛᱟᱵᱚᱱ ᱠᱷᱟᱱ, ᱛᱮᱦᱮᱧ ᱚᱱᱟ ᱠᱚᱦᱚᱸ ᱫᱚᱦᱲᱟ ᱛᱮ ᱠᱟᱹᱴᱤᱡ ᱮᱢ ᱩᱭᱦᱟᱹᱨ ᱞᱟᱹᱭ ᱛᱚᱨᱟ ᱠᱷᱟᱱ ᱱᱟᱯᱟᱭ ᱠᱚᱜᱼᱟ᱾ 1999 ᱥᱟᱞ ᱨᱮ ᱯᱚᱥᱪᱤᱢ ᱵᱟᱝᱞᱟ ᱥᱚᱨᱠᱟᱨ ᱠᱷᱚᱱᱟᱜ ᱛᱟᱢᱨᱚ ᱯᱷᱚᱞᱚᱠ ᱮᱢ ᱠᱟᱣᱫᱤᱧᱟ ᱠᱚ, ᱢᱟᱱᱮ ᱥᱮᱨᱮᱧ ᱢᱟᱰᱣᱟ ᱠᱷᱚᱱ, ᱚᱸᱰᱮ ᱠᱷᱚᱱ ᱯᱚᱱᱰᱤᱛ ᱨᱚᱜᱷᱩᱱᱟᱛᱷ ᱢᱩᱨᱢᱩ ᱥᱤᱨᱯᱟᱹ, ᱚ, ᱟᱪᱪᱷᱟ᱾ ᱚᱱᱟ ᱠᱚ᱾ ᱮᱠᱫᱚᱢ ᱞᱟᱹᱠᱛᱤ ᱢᱮᱱᱟᱜᱼᱟ᱾ ᱤᱱᱟᱹ ᱛᱟᱭᱚᱢ ᱛᱮ ᱵᱟᱹᱭ ᱵᱟᱹᱭ ᱛᱮ ᱟᱵᱚᱣᱟᱜ ᱞᱟᱠᱪᱟᱨ ᱥᱮᱨᱮᱧ ᱥᱮᱫ ᱮᱢ ᱢᱚᱦᱰᱟ ᱪᱟᱞᱟᱜ ᱠᱟᱱᱟ᱾ ᱟᱨᱦᱚᱸ ᱢᱤᱫᱴᱟᱝ ᱚᱱᱠᱟᱱᱟᱜ ᱥᱮᱨᱮᱧ ᱢᱟᱥᱮ ᱟᱸᱡᱚᱢ ᱟᱵᱚᱱ ᱢᱮ᱾ ᱥᱤᱝᱵᱷᱩᱢ ᱢᱟᱱᱵᱷᱩᱢ ᱫᱚᱥᱤᱢᱟ ᱫᱟᱢ ᱯᱟᱲᱟ ᱜᱟᱹᱞᱩᱰᱤ ᱟᱠᱷᱲᱟ᱾ ᱪᱮᱫᱟᱜ ᱭᱟ, ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ᱾ ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ᱾ ᱢᱟᱱᱚ ᱜᱮ ᱱᱟᱢᱟᱞᱮ᱾ ᱫᱷᱤᱨᱤ ᱛᱤᱧ ᱛᱮᱱ ᱢᱚᱱᱮ ᱜᱟᱸᱰᱚ ᱛᱤᱧ ᱛᱮᱱ ᱨᱩᱥᱤᱠᱟ ᱢᱚᱱᱮ, ᱨᱩᱥᱤᱠᱟ ᱢᱚᱱᱮ᱾ ᱨᱩᱥᱤᱠᱟ ᱢᱚᱱᱮ ᱛᱤᱧ ᱫᱚ ᱪᱤᱠᱟᱹᱛᱤᱧ ᱛᱮ᱾ ᱥᱤᱝᱵᱷᱩᱢ ᱢᱟᱱᱵᱷᱩᱢ ᱫᱚᱥᱤᱢ ᱫᱟᱢᱯᱟᱲᱟ ᱜᱟᱹᱞᱩᱰᱤ ᱟᱠᱷᱲᱟ᱾ ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ? ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ? ᱪᱮᱫᱟᱜ ᱭᱟ ᱦᱚᱯᱚᱱ ᱵᱟᱹᱵᱩ ᱟᱠᱷᱲᱟ ᱫᱷᱟᱨᱮ ᱨᱮ? ᱠᱚᱭᱰᱟ ᱵᱟᱹᱵᱩ, ᱢᱟ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱧᱩᱛᱩᱢᱟᱱ ᱥᱮᱨᱮᱧ ᱨᱩᱥᱤᱠᱟ ᱚᱱᱤᱞ ᱠᱩᱢᱟᱨ ᱠᱚᱭᱰᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱱᱚᱣᱟ ᱠᱩᱯᱩᱞᱤ ᱨᱚᱯᱚᱲ ᱫᱚ ᱤᱝᱨᱮᱡᱤ 16/12/2010 ᱥᱟᱞ ᱨᱮ ᱨᱮᱠᱚᱨᱰᱤᱝ ᱦᱩᱭ ᱞᱮᱱᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱟᱹᱛᱷᱟᱹᱣᱲᱤ ᱦᱟᱺᱰᱤ ᱯᱟᱹᱣᱨᱟᱹ ᱧᱩ ᱫᱚ ᱥᱟᱶᱛᱟ ᱨᱮ ᱟᱱᱟᱴᱮ ᱥᱤᱨᱡᱟᱹᱣᱟ᱾ ᱱᱚᱣᱟ ᱥᱟᱛᱟᱢ ᱵᱟᱵᱚᱛ ᱛᱮ ᱯᱨᱤᱛᱷᱤ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾